ᱡᱚᱦᱟᱨ ᱜᱮ ᱜᱟᱛᱮ ᱠᱚ, LSP ᱯᱟᱨᱜᱟᱱᱟ ᱢᱟᱱᱰᱤ ᱤᱭᱩᱴᱩᱵᱽ ᱪᱮᱱᱮᱞ ᱨᱮ ᱥᱟᱱᱟᱢ ᱠᱚᱜᱮ ᱥᱟᱹᱜᱩᱱ ᱫᱟᱨᱟᱢ ᱟᱨ ᱥᱟᱹᱜᱩᱱ ᱥᱤᱸᱜᱟᱹᱲ᱾ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱢᱮᱞᱟ ᱧᱮᱞ ᱦᱮᱡ ᱦᱩᱭ ᱠᱟᱱᱟ᱾ ᱟᱨ ᱱᱚᱣᱟ ᱫᱚ ᱡᱷᱟᱲᱜᱨᱟᱢ ᱨᱮ ᱥᱨᱟᱵᱚᱱᱤ ᱢᱮᱞᱟ ᱵᱟᱹᱭᱥᱟᱹᱣ ᱠᱟᱱᱟ ᱟᱨ ᱦᱮᱡ ᱦᱩᱭ ᱠᱟᱱᱟ᱾ ᱟᱨ ᱪᱚᱞᱚ ᱵᱚᱱ ᱧᱮᱞᱟ ᱢᱮᱞᱟ ᱥᱮᱫ ᱜᱮ᱾ ᱟᱨ ᱡᱟᱦᱟᱸᱭ ᱠᱚ LSP ᱯᱟᱨᱜᱟᱱᱟ ᱢᱟᱱᱰᱤ ᱤᱭᱩᱴᱩᱵᱽ ᱪᱮᱱᱮᱞ ᱨᱮᱯᱮ ᱱᱟᱣᱟ ᱜᱮ ᱛᱟᱵᱚᱱᱟ, ᱩᱱᱠᱩ ᱠᱚᱫᱚ ᱥᱟᱵᱥᱠᱨᱟᱭᱤᱵᱽ ᱛᱟᱵᱚᱱ ᱯᱮ ᱞᱚᱜᱚᱱ ᱞᱚᱜᱚᱱ ᱟᱨ ᱥᱟᱯᱳᱨᱴ ᱮᱢᱟᱹᱧ ᱛᱟᱵᱚᱱ ᱯᱮ᱾ ᱟᱨ ᱱᱚᱝᱠᱟ ᱜᱮ ᱟᱨᱚ ᱵᱷᱟᱜᱮ ᱵᱷᱟᱜᱮ ᱵᱞᱚᱜ ᱵᱷᱤᱰᱤᱭᱳ ᱟᱹᱜᱩ ᱠᱟᱛᱮ ᱤᱧ ᱦᱤᱡᱩᱜᱼᱟ᱾ ᱟᱨ ᱟᱹᱰᱤ ᱫᱤᱱ ᱯᱚᱨ ᱵᱞᱚᱜ ᱵᱷᱤᱰᱤᱭᱳ ᱟᱹᱜᱩ ᱠᱟᱛᱮ ᱤᱧ ᱦᱮᱡ ᱟᱠᱟᱱᱟ᱾ ᱢᱤᱱᱤᱢᱟᱢ ᱥᱟᱯᱳᱨᱴ ᱮᱢ ᱛᱟᱵᱚᱱ ᱯᱮ᱾ ᱟᱨ ᱛᱮᱦᱮᱧᱟᱜ ᱢᱮᱞᱟ ᱯᱩᱨᱟᱹ ᱯᱷᱩᱞ ᱤᱱᱡᱚᱭ ᱛᱟᱵᱚᱱ ᱯᱮ ᱟᱨ ᱯᱷᱩᱞ ᱧᱮᱞ ᱛᱟᱵᱚᱱ ᱯᱮ ᱵᱞᱚᱜ ᱵᱷᱤᱰᱤᱭᱳᱴᱟᱜ, ᱟᱨ ᱤᱱᱡᱚᱭ ᱯᱮ ᱵᱩᱡᱷᱟᱹᱣᱟ᱾ ᱟᱨ ᱪᱚᱞᱚ ᱛᱟᱦᱚᱞᱮ ᱢᱮᱞᱟ ᱥᱮᱫ ᱜᱮᱵᱚᱱ ᱪᱟᱞᱟᱣ ᱞᱮᱱ ᱜᱮ᱾ একটা কাকুকে পেয়েছি, আর কাকুটা এসছে বোম্বাই থেকে, আর ইনি তো বাঙালি, তার জন্য বাংলাতে বলছি। আর কাকুটা বলছে, মানে, আমাদের ঝাড়গ্রামে এসে কাকুর খুব ভালো লেগেছে, তার জন্য, মানে, কাকু কিছু দু একটা কথা বলো আমার দর্শককে আর সাবস্ক্রাইবার জনকে। আমি ঝাড়গ্রামে প্রথম এসেছি। আর ঝাড়গ্রামে এসে তোমার কেমন লাগছে? ঝাড়গ্রামে আসার মুখ্য কারণ হচ্ছে আমি রাজবাড়িতে থাকবো। আচ্ছা, এই একটা শখ মেটাতে এসেছি। আচ্ছা। ভাগ্যচক্রে দেখলাম এখানে মেলা চলছে। আচ্ছা। মেলাটা দেখে আরও আমি খুব উত্তেজিত, কারণ আমার ছোটবেলা কেটেছে জামশেদপুরে। আচ্ছা। এখন আমি বোম্বে থাকি। আচ্ছা। তো সবগুলো দেখে বাজার হাট, মেলা, লোকের ব্যবহার, কালচারাল প্রোগ্রাম যা চলছে, আমার সত্যি খুব ভালো লেগেছে। আর এ আমার কভারেজ দিচ্ছে, তাতে আমি আরও বেশি আনন্দিত। সত্যি খুব ভালো লাগছে। আমার স্ত্রীরা এসছে, যেটা আমরা বোম্বেতে আমার মেলা দেখতে পাই না, তো ছোটোখাটো জিনিস যা পাচ্ছে কিনছে। এখানে কিন্তু প্রয়োজনটা বেশি মুখ্য নয়, ওই যে কেনাকাটা করছে, মেলার একটা অংশীদার হতে পারছে, ওটাই ওর কাছে আনন্দ। একদম, একদম। আমি ঝাড়গ্রামবাসীদের সকলের কাছে একটাই প্রার্থনা করব, সবাই ভালো থাকবেন, সুস্থ থাকবেন, আনন্দে থাকবেন। খুব ভালো লাগবে। আচ্ছা, পেয়েছি। আর কাকু তো দু চারটা কথা বললো আমাদের সাথে। আর কাকিমারাও এসছে, আর এরা জিনিসগুলো কেনাকাটা কাজ করছিল। আর রাজবাড়িতে এসছে নাকি কাকিমা? হ্যাঁ, হ্যাঁ, রাজবাড়ি। আচ্ছা, আচ্ছা, আচ্ছা। আর তবে আমাদের ঝাড়গ্রামের মেলাটা আপনাদের কেমন লাগলো? খুব ভালো লাগলো। আচ্ছা। খুবই ভালো লাগলো। এখানকার মানুষজন বেশ শান্তশিষ্ট আর ওদের ভদ্রতাও জানে। আচ্ছা। খুব ভালো লাগলো। আচ্ছা। আমি জীবনে প্রথম এলাম, তবে এসব দেখে মনে হচ্ছে যে আরো কয়েকবার আসবো। আচ্ছা, আচ্ছা, আচ্ছা। আসুন আবার, ঝাড়গ্রামতে আবার অনেক কিছু মেলা হয় আর কি, আরো ভালো ভালো উৎসব হয়। বাংলার গ্রাম্য পরিবেশ, মেলা, এগুলো আমার কাছে নতুন। বাংলা সংস্কৃতি। আচ্ছা, ঠিক। সংস্কৃতির দিক থেকে বেশ উন্নত আছে বোঝা যাচ্ছে। ᱱᱚᱣᱟ ᱯᱮ ᱧᱮᱞ ᱫᱟᱲᱮᱭᱟᱜ ᱠᱟᱱᱟ, ᱛᱷᱟᱞᱤ ᱵᱟᱹᱴᱤ ᱟᱨ ᱱᱚᱛᱮᱱᱟᱜ ᱞᱳᱠᱮᱥᱚᱱ ᱫᱟᱨᱩᱱ᱾ ᱠᱮ ᱯᱷᱳᱱ ᱠᱚᱨᱪᱷᱮ? ᱩᱱᱠᱤᱱ ᱯᱮ ᱧᱮᱞ ᱠᱮᱫ ᱠᱤᱱᱟ, ᱩᱱᱠᱤᱱ ᱢᱩᱢᱵᱟᱭ ᱠᱷᱚᱱᱟᱜ ᱠᱤᱱ ᱦᱮᱡ ᱠᱟᱱᱟ ᱠᱟᱠᱩ ᱛᱟᱹᱠᱤᱱ, ᱟᱨ ᱩᱱᱠᱤᱱ ᱠᱟᱠᱩ ᱛᱟᱹᱠᱤᱱ, ᱟᱨ ᱱᱚᱰᱮ ᱵᱟᱨ ᱦᱚᱲ ᱟᱹᱞᱤᱧ ᱦᱚᱸᱞᱤᱧ ᱦᱮᱡ ᱠᱟᱱᱟ, ᱪᱟᱠᱩᱞᱤᱭᱟᱹ ᱠᱷᱚᱱᱟᱜ ᱢᱤᱫᱴᱮᱱ ᱦᱮᱡ ᱟᱠᱟᱱ ᱛᱟᱞᱮᱭᱟ ᱟᱹᱞᱤᱧ ᱢᱟᱹᱞᱤᱠ, ᱟᱨ ᱱᱩᱭ ᱴᱷᱮᱱ ᱜᱤᱧ ᱠᱟᱹᱢᱤ ᱜᱮᱭᱟ᱾ ᱟᱨ ᱱᱩᱭ ᱫᱚ ᱥᱟᱦᱤᱞ ᱠᱷᱟᱱ ᱠᱟᱱᱟᱭ, ᱟᱨ ᱢᱟᱹᱞᱤᱠ ᱠᱟᱱ ᱛᱟᱞᱮᱭᱟ, ᱱᱩᱭ ᱫᱚ ᱠᱟᱹᱢᱤ ᱜᱮ ᱱᱩᱭ ᱴᱷᱮᱱ ᱜᱮ᱾ ᱟᱨ ᱛᱮᱦᱮᱧ ᱫᱚ ᱱᱩᱭ ᱦᱚᱸ ᱢᱮᱞᱟ ᱧᱮᱞ ᱦᱮᱡ ᱟᱠᱟᱱᱟ, ᱟᱫᱚ ᱵᱟᱱᱟ ᱦᱚᱲ ᱥᱟᱶ ᱛᱮᱞᱤᱧ ᱦᱮᱡ ᱟᱠᱟᱱᱟ, ᱱᱩᱭ ᱡᱷᱟᱲᱜᱨᱟᱢ ᱦᱮᱡ ᱟᱠᱟᱱ ᱠᱷᱟᱱ, ᱟᱨ ᱤᱧ ᱦᱚᱸ᱾ ᱟᱫᱚ ᱦᱚᱥᱯᱤᱴᱟᱞ ᱥᱮᱫ ᱨᱮ ᱛᱟᱦᱮᱸ ᱦᱩᱭ ᱞᱮᱱᱟ ᱛᱚ, ᱟᱨ ᱠᱟᱠᱩ ᱛᱟᱹᱠᱤᱱ ᱤᱧᱟᱹᱜ ᱵᱷᱤᱰᱤᱭᱳ ᱨᱮ ᱦᱮᱡ ᱠᱟᱛᱮ ᱞᱟᱭᱤᱵᱷ ᱨᱮ ᱟᱹᱰᱤ ᱠᱩᱥᱤ ᱠᱤᱱ ᱵᱩᱡᱷᱟᱹᱣ ᱠᱮᱫᱟ, ᱟᱨ ᱜᱟᱯᱟ ᱠᱤᱱ ᱦᱚᱦᱚ ᱠᱟᱣᱫᱤᱧᱟ ᱨᱟᱡᱽᱵᱟᱲᱤ ᱛᱮ ᱟᱹᱠᱤᱱᱟᱜ ᱵᱷᱤᱰᱤᱭᱳ ᱠᱟᱹᱴᱤᱡ ᱠᱚᱨᱟᱣ ᱞᱟᱹᱜᱤᱫ ᱛᱮ᱾ ᱪᱟᱞᱟᱣ ᱦᱩᱭᱩᱜᱼᱟ ᱠᱟᱹᱴᱤᱡ᱾ ᱟᱨ ᱪᱚᱞᱚ ᱛᱟᱦᱚᱞᱮ ᱱᱚᱣᱟ ᱠᱟᱛᱷᱟ ᱵᱟᱛᱨᱟ ᱫᱚ ᱤᱱᱟᱹᱜ ᱜᱮ, ᱪᱚᱞᱚ ᱢᱮᱞᱟ ᱥᱮᱫ ᱜᱮᱵᱚᱱ ᱪᱟᱞᱟᱣ ᱞᱮᱱ, ᱠᱚᱱᱴᱤᱱᱤᱭᱩ ᱞᱮᱜᱮ ᱵᱚᱱ ᱢᱮᱞᱟᱴᱟᱜ ᱜᱮ, ᱟᱨ ᱵᱞᱚᱜ ᱯᱩᱨᱟᱹ ᱯᱷᱩᱞ ᱤᱱᱡᱚᱭ ᱛᱟᱵᱚᱱ ᱯᱮ᱾ ᱟᱨ ᱴᱷᱤᱠ ᱵᱚᱱ ᱧᱮᱞ ᱫᱟᱲᱮᱭᱟᱜ ᱠᱟᱱᱟ, ᱢᱮᱞᱟ ᱟᱹᱰᱤ ᱠᱷᱟᱥ ᱞᱟᱜᱟᱣ ᱠᱟᱱᱟ, ᱯᱩᱨᱟᱹ ᱯᱷᱟᱴᱟᱯᱷᱟᱴᱤ ᱢᱮᱞᱟ ᱞᱟᱜᱟᱣ ᱠᱟᱱᱟ᱾ ᱚᱱᱟ ᱢᱮᱞᱟ ᱨᱮ ᱦᱮᱡ ᱠᱟᱛᱮ ᱟᱹᱰᱤ ᱨᱟᱹᱥᱠᱟᱹ ᱵᱩᱡᱷᱟᱹᱜ ᱠᱟᱱᱟ, ᱢᱟᱱᱮ ᱟᱹᱰᱤ ᱦᱚᱲ ᱥᱟᱞᱟᱜ ᱟᱞᱟᱯ ᱦᱩᱭᱱᱟ, ᱟᱨ ᱤᱭᱩᱴᱩᱵᱟᱨ ᱦᱩᱭ ᱠᱟᱛᱮ ᱢᱟᱱ ᱥᱚᱱᱢᱟᱱ ᱠᱟᱹᱴᱤᱡ ᱠᱚ ᱤᱢᱟᱹᱧ ᱠᱟᱱᱟ, ᱤᱱᱟᱹᱜᱮ ᱨᱟᱹᱥᱠᱟᱹᱧ ᱵᱩᱡᱷᱟᱹᱣ ᱮᱫᱟ ᱢᱮᱞᱟ ᱨᱮ᱾ ᱟᱨᱠᱤ ᱛᱮᱦᱮᱧᱟᱜ ᱯᱳᱭᱞᱳ ᱵᱟᱨ ᱚᱱᱠᱟᱧ ᱵᱩᱡᱷᱟᱹᱣ ᱮᱫᱟ ᱤᱭᱩᱴᱩᱵᱟᱨ ᱞᱮᱠᱟ, ᱟᱨ ᱢᱮᱞᱟ ᱨᱮ ᱠᱟᱹᱴᱤᱡ ᱢᱟᱱ ᱥᱚᱱᱢᱟᱱ ᱠᱚ ᱧᱟᱢᱚᱜ ᱠᱟᱱᱟ᱾ ᱟᱨ ᱱᱚᱜᱼᱚᱭ ᱧᱮᱞ ᱫᱟᱲᱮᱭᱟᱜ ᱠᱟᱱᱟ, ᱱᱚᱣᱟ ᱞᱟᱹᱰᱩ ᱫᱚᱠᱟᱱ ᱠᱚᱦᱚᱸ ᱵᱟᱹᱭᱥᱟᱹᱣ ᱠᱟᱱᱟ᱾ ᱟᱨ ᱱᱚᱣᱟ ᱯᱟᱸᱥᱠᱩᱲᱟ ᱪᱚᱯ ᱠᱚ ᱟᱹᱜᱩ ᱠᱟᱫᱟ᱾ ᱟᱯᱮ ᱧᱮᱞ ᱫᱟᱲᱮᱭᱟᱜ ᱠᱟᱱᱟ ᱯᱟᱸᱥᱠᱩᱲᱟ ᱪᱚᱯ, ᱯᱩᱨᱟᱹ ᱯᱟᱸᱥᱠᱩᱲᱟ ᱪᱚᱯ ᱦᱚᱸᱠᱚ ᱟᱹᱜᱩ ᱠᱟᱫᱟ᱾ ᱫᱟᱨᱩᱱ ᱪᱚᱯ ᱨᱮᱭᱟᱜ ᱢᱟᱱᱮ ᱱᱚᱰᱮ ᱦᱤᱡᱩᱜ ᱛᱟᱵᱚᱱ ᱯᱮ ᱪᱚᱯ ᱡᱚᱢ᱾ ᱟᱨ ᱟᱨ ᱱᱚᱜᱼᱚᱭ ᱵᱟᱱᱟᱨ ᱫᱷᱟᱨᱮ ᱯᱮ ᱧᱮᱞ ᱫᱟᱲᱮᱭᱟᱜ ᱠᱟᱱᱟ ᱯᱩᱨᱟᱹ ᱵᱟᱦᱟ ᱫᱚᱠᱟᱱ, ᱟᱨ ᱮᱛᱚ ᱵᱟᱦᱟ ᱢᱮᱱᱟᱜᱼᱟ, ᱯᱩᱨᱟᱹ ᱵᱟᱦᱟ ᱢᱟᱱᱮ ᱮᱛᱚ ᱵᱟᱦᱟ ᱢᱟᱱᱮ ᱟᱹᱰᱤ ᱵᱟᱦᱟ ᱯᱮᱨᱮᱡ ᱪᱟᱵᱟ ᱟᱠᱟᱱᱟ, ᱟᱨ ᱟᱹᱰᱤ ᱡᱷᱟᱠᱟᱥ ᱧᱮᱞᱚᱜ ᱠᱟᱱᱟ ᱵᱟᱦᱟ ᱛᱮ, ᱟᱨ ᱟᱹᱰᱤ ᱡᱩᱛ ᱵᱩᱡᱷᱟᱹᱜ ᱠᱟᱱᱟ ᱱᱚᱰᱮ ᱟᱨ ᱦᱮᱡ ᱞᱟᱹᱜᱤᱫ᱾ ᱟᱨ ᱟᱯᱮ ᱠᱚᱦᱚᱸ ᱡᱩᱫᱤ ᱯᱮ ᱦᱤᱡᱩᱜ ᱛᱟᱵᱚᱱ ᱠᱷᱟᱱ, ᱟᱨ ᱡᱟᱦᱟᱸᱭ ᱠᱚ ᱡᱷᱟᱲᱜᱨᱟᱢ ᱱᱚᱰᱮ ᱥᱨᱟᱵᱚᱱᱤ ᱢᱮᱞᱟ ᱯᱮ ᱧᱮᱞ ᱟᱠᱟᱫ ᱛᱟᱵᱚᱱᱟ, ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱱᱚᱰᱮ ᱟᱹᱰᱤ ᱡᱷᱟᱠᱟᱥ ᱜᱮ, ᱟᱹᱰᱤ ᱤᱱᱴᱟᱨᱮᱥᱴ ᱵᱩᱡᱷᱟᱹᱜ ᱠᱟᱱᱟ ᱫᱟᱬᱟ ᱵᱟᱲᱟ ᱨᱮ, ᱟᱨ ᱟᱹᱰᱤ ᱡᱩᱛ ᱵᱩᱡᱷᱟᱹᱜ ᱠᱟᱱᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ ᱢᱳᱥᱚᱢ ᱴᱟᱜ ᱦᱚᱸ ᱠᱟᱹᱴᱤᱡ ᱫᱟᱜ ᱫᱟᱜ ᱮ ᱛᱟᱦᱮᱸ ᱥᱮ, ᱟᱫᱚ ᱱᱚᱜᱼᱚᱭ ᱱᱚᱛᱮ ᱨᱮ ᱜᱤᱫᱽᱨᱟᱹ ᱠᱚᱣᱟᱜ ᱫᱚ ᱱᱟᱜᱚᱨᱫᱚᱞᱟ ᱠᱚᱦᱚᱸ ᱵᱟᱹᱭᱥᱟᱹᱣ ᱠᱟᱱᱟ, ᱟᱨ ᱱᱚᱜᱼᱚᱭ ᱱᱚᱛᱮ ᱨᱮ ᱯᱩᱨᱟᱹ ᱪᱟᱞᱟᱜ ᱠᱟᱱᱟ ᱱᱟᱜᱚᱨᱫᱚᱞᱟ ᱠᱚ, ᱱᱚᱰᱮ ᱢᱤᱭᱩᱡᱤᱠᱟᱞ ᱪᱮᱭᱟᱨ ᱦᱚᱸ ᱵᱟᱹᱭᱥᱟᱹᱣ ᱠᱟᱱᱟ᱾ ᱪᱚᱞᱚ ᱞᱟᱦᱟ ᱥᱮᱱᱟᱜ ᱠᱮᱢᱮᱨᱟ ᱛᱮᱵᱚᱱ ᱧᱮᱞ ᱞᱮᱜᱮ᱾ ᱧᱮᱞ ᱫᱟᱲᱮᱭᱟᱜ ᱠᱟᱱᱟ ᱯᱩᱨᱟᱹ ᱫᱟᱨᱩᱱ, ᱢᱟᱱᱮ ᱯᱩᱨᱟᱹ ᱢᱮᱞᱟ ᱠᱚ ᱟᱹᱰᱤ, ᱡᱷᱟᱲᱜᱨᱟᱢ ᱢᱮᱞᱟ ᱫᱚ ᱢᱟᱱᱮ ᱟᱹᱰᱤ ᱯᱷᱮᱢᱟᱥ ᱧᱚᱜ ᱜᱮᱭᱟ᱾ ᱟᱨ ᱵᱟᱡᱟᱨ ᱨᱮᱭᱟᱜ ᱢᱮᱞᱟ ᱠᱟᱱᱟ ᱥᱮ, ᱵᱷᱤᱲ ᱜᱮᱭᱟ ᱠᱚ᱾ ᱟᱨ ᱛᱮᱦᱮᱧ ᱫᱚ ᱮᱭ ᱠᱟᱨᱚᱱ ᱛᱮ ᱩᱱᱟᱹᱜ ᱵᱟᱝ ᱵᱩᱡᱷᱟᱹᱜ ᱠᱟᱱᱟ ᱵᱷᱤᱲ ᱫᱚ᱾ ᱟᱨ ᱛᱮᱦᱮᱧ ᱫᱚ ᱤᱭᱟᱹ ᱠᱟᱱᱟ ᱥᱮ, ᱫᱟᱜ ᱟᱠᱟᱫᱟᱭ ᱥᱮ ᱠᱟᱹᱴᱤᱡ᱾ ᱱᱚᱣᱟ ᱯᱮ ᱧᱮᱞ ᱫᱟᱲᱮᱭᱟᱜ ᱠᱟᱱᱟ, ᱱᱚᱣᱟ ᱠᱚ ᱢᱮᱞᱟ ᱠᱚᱦᱚᱸ ᱵᱷᱟᱜᱮ ᱵᱟᱹᱭᱥᱟᱹᱣ ᱠᱟᱱᱟ᱾ আপনার পছন্দ, আপনার চয়েস, আপনার মনের মতন নজরকাড়া আইটেম মানে প্রিমিয়াম ভ্যারাইটি, সঠিক মান, 7 টাকা। ᱟᱯᱮ ᱧᱮᱞ ᱫᱟᱲᱮᱭᱟᱜ ᱠᱟᱱᱟ ᱵᱟᱵᱟ ᱞᱳᱠᱱᱟᱛᱷ ᱨᱮᱥᱴᱩᱨᱮᱱᱴ᱾ ᱱᱚᱣᱟ ᱢᱮᱞᱟ ᱮᱢᱚᱱ ᱢᱟᱨᱟᱝ ᱵᱟᱹᱭᱥᱟᱹᱣ ᱠᱟᱱᱟ, ᱟᱨ ᱪᱮᱫ ᱯᱮ ᱞᱟᱹᱭᱟ, ᱫᱟᱬᱟ ᱯᱩᱨᱟᱹ ᱢᱟ ᱢᱩᱥᱠᱤᱞ᱾ ᱡᱟᱦᱟᱸ ᱛᱤᱱᱟᱹᱜ ᱤᱧ ᱫᱮᱠᱷᱟᱣ ᱫᱟᱲᱮᱭᱟᱜ ᱠᱟᱱᱟ, ᱢᱚᱴᱟᱢᱩᱴᱤ ᱜᱚᱴᱟ ᱜᱮ ᱫᱮᱠᱷᱟᱣ ᱨᱮᱭᱟᱜ ᱤᱧ ᱪᱮᱥᱴᱟ ᱟᱠᱟᱫᱟ᱾ ᱟᱨ ᱡᱟᱦᱟᱸ ᱠᱚᱨᱮ ᱡᱩᱫᱤ ᱢᱤᱥᱴᱮᱠ ᱠᱟᱱ ᱠᱷᱟᱱ ᱫᱚ ᱢᱚᱴᱟᱢᱩᱴᱤ ᱠᱚᱢᱮᱱᱴ ᱠᱟᱛᱮ ᱞᱟᱹᱭ ᱛᱟᱵᱚᱱ ᱯᱮ, ᱡᱟᱦᱟᱸᱭ ᱠᱚ ᱡᱩᱫᱤ ᱱᱚᱣᱟ ᱥᱨᱟᱵᱚᱱᱤ ᱢᱮᱞᱟ ᱯᱮ ᱦᱮᱡ ᱠᱟᱱ ᱛᱟᱵᱚᱱ ᱠᱷᱟᱱ᱾ ᱟᱨ ᱡᱟᱦᱟᱸ ᱛᱤᱱᱟᱹᱜ ᱜᱮ ᱫᱮᱠᱷᱟᱣ ᱫᱟᱲᱮ ᱠᱟᱱᱟ, ᱵᱩᱡᱷᱟᱹᱣ ᱛᱟᱵᱚᱱ ᱯᱮ᱾ ᱟᱨ ᱡᱚᱛᱚ ᱜᱮ ᱛᱩᱞᱟᱹᱣ ᱠᱟᱜ ᱞᱮᱠᱟ ᱜᱮ ᱵᱩᱡᱷᱟᱹᱣ ᱮᱫᱟ ᱛᱚ᱾ ᱟᱨ ᱪᱚᱞᱚ ᱵᱚᱱ ᱱᱚᱣᱟ ᱢᱮᱞᱟ ᱫᱷᱟᱨᱮ, ᱱᱚᱣᱟᱴᱟᱜ ᱢᱮᱞᱟ ᱫᱷᱟᱨᱮ ᱫᱚ ᱤᱱᱟᱹᱜ ᱜᱮ, ᱱᱤᱛᱚᱜ ᱫᱚ ᱜᱮᱸᱫᱟᱜ ᱨᱮᱭᱟᱜ ᱫᱚᱠᱟᱱ ᱫᱷᱟᱨᱮ ᱵᱚᱱ ᱪᱟᱞᱟᱣ ᱞᱮᱱ ᱜᱮ᱾ ᱟᱨ ᱜᱮᱸᱫᱟᱜ ᱫᱚᱠᱟᱱ ᱫᱷᱟᱨᱮ ᱪᱟᱞᱟᱣ ᱦᱩᱭᱩᱜᱼᱟ᱾ ᱟᱨ ᱪᱚᱞᱚ ᱛᱟᱦᱚᱞᱮ ᱜᱮᱸᱫᱟᱜ ᱫᱚᱠᱟᱱ ᱫᱷᱟᱨᱮ ᱵᱚᱱ ᱪᱟᱞᱟᱣ ᱞᱮᱱ ᱜᱮ᱾ ᱴᱷᱤᱠ ᱜᱮᱭᱟ ᱛᱚᱵᱮ, ᱪᱚᱞᱚ᱾ ᱟᱨ ᱜᱮᱸᱫᱟᱜ ᱢᱟᱨᱠᱮᱴ ᱥᱮᱫ ᱵᱚᱱ ᱪᱟᱞᱟᱣ ᱞᱮᱱ ᱜᱮ, ᱜᱮᱸᱫᱟᱜ ᱫᱚᱠᱟᱱ ᱠᱚ ᱚᱠᱟ ᱞᱮᱠᱟ ᱦᱮᱡ ᱟᱠᱟᱱᱟ᱾ ᱟᱨ ᱪᱚᱞᱚ ᱵᱚᱱ᱾ ᱱᱚᱛᱮ ᱨᱮ ᱵᱚᱞᱚ ᱜᱚᱫᱚᱜ ᱨᱮ ᱞᱟᱹᱰᱩ ᱫᱚᱠᱟᱱ ᱠᱚ ᱧᱮᱞ ᱫᱟᱲᱮᱭᱟᱜ ᱠᱟᱱᱟ ᱯᱮ᱾ ᱟᱨ ᱚᱱᱟ ᱯᱮ ᱧᱮᱞ ᱫᱟᱲᱮᱭᱟᱜ ᱠᱟᱱᱟ, ᱚᱱᱟ ᱫᱷᱟᱨᱮ ᱡᱟᱦᱟᱸ ᱞᱟᱭᱤᱴ ᱠᱚ ᱧᱮᱞᱚᱜ ᱠᱟᱱᱟ, ᱚᱱᱟ ᱫᱷᱟᱨᱮ ᱫᱚ ᱟᱨᱚ ᱠᱷᱟᱹᱞᱤ ᱜᱮᱸᱫᱟᱜ ᱜᱮ ᱢᱮᱱᱟᱜᱼᱟ, ᱢᱟᱱᱮ ᱜᱮᱸᱫᱟᱜ ᱞᱩᱜᱽᱲᱤ ᱨᱮᱭᱟᱜ ᱫᱚᱠᱟᱱ ᱜᱮ, ᱡᱟᱢᱟ ᱯᱮᱱᱴ, ᱱᱟᱭᱴᱤ ᱯᱷᱟᱭᱴᱤ ᱡᱚᱛᱚ ᱠᱤᱪᱷᱩ ᱠᱚᱢ, ᱢᱟᱱᱮ ᱡᱟᱭᱦᱳᱠ ᱢᱤᱫᱴᱮᱱ ᱞᱤᱢᱤᱴ ᱫᱟᱢ ᱛᱮ ᱡᱚᱛᱚ ᱜᱮ ᱦᱮᱡ ᱟᱠᱟᱱᱟ᱾ ᱟᱨ ᱱᱚᱛᱮ ᱧᱮᱞᱚᱜ ᱠᱟᱱᱟ ᱵᱮᱜᱽ ᱫᱚᱠᱟᱱ ᱠᱚ᱾ ᱟᱨ ᱱᱚᱣᱟ ᱫᱚ ᱢᱮᱱ ᱨᱳᱰ ᱠᱟᱱᱟ, ᱟᱨ ᱡᱟᱦᱟᱸ ᱥᱴᱮᱥᱚᱱ ᱠᱷᱚᱱᱟᱜ ᱦᱮᱡ ᱟᱠᱟᱱᱟ ᱯᱟᱸᱪ ᱢᱟᱛᱷᱟ ᱢᱳᱲ ᱠᱚ ᱠᱷᱚᱱᱟᱜ, ᱚᱱᱟ ᱢᱮᱱ ᱨᱳᱰ ᱠᱟᱱᱟ᱾ ᱟᱨ ᱱᱚᱣᱟ ᱦᱚᱸ ᱚᱱᱮ ᱚᱱᱛᱮ ᱪᱟᱞᱟᱣ ᱠᱟᱱᱟ᱾ ᱞᱩᱜᱽᱲᱤ ᱫᱚᱠᱟᱱ ᱢᱮᱞᱟ ᱥᱮᱫ ᱦᱮᱡ ᱦᱩᱭ ᱮᱱᱟ, ᱱᱚᱛᱮ ᱠᱷᱟᱹᱞᱤ ᱜᱮᱸᱫᱟᱜ ᱠᱚᱠᱚ ᱫᱚᱦᱚ ᱟᱠᱟᱫᱟ᱾ ᱟᱨ ᱪᱚᱞᱚ, ᱜᱮᱸᱫᱟᱜ ᱠᱚᱵᱚᱱ ᱧᱮᱞ ᱞᱮᱜᱮ ᱥᱮ᱾ ᱱᱚᱛᱮ ᱧᱮᱞᱚᱜ ᱠᱟᱱᱟ, ᱱᱚᱛᱮ ᱫᱚ ᱠᱷᱟᱹᱞᱤ ᱜᱮᱸᱫᱟᱜ ᱠᱚ ᱵᱟᱹᱭᱥᱟᱹᱣ ᱠᱟᱱᱟ᱾ ᱚᱸᱰᱮ ᱠᱷᱚᱱ ᱮᱛᱚᱦᱚᱵ ᱠᱟᱱᱟ, ᱚᱱᱟ ᱫᱚ ᱢᱮᱱ ᱨᱳᱰ ᱠᱟᱱᱟ᱾ ᱚᱱᱟ ᱫᱷᱟᱨᱮ ᱫᱚ ᱢᱮᱱ ᱨᱳᱰ, ᱟᱨ ᱚᱱᱟ ᱠᱷᱚᱱ ᱥᱴᱮᱥᱚᱱ ᱥᱮᱫ ᱦᱮᱡ ᱠᱟᱱᱟ, ᱡᱟᱦᱟᱸ ᱯᱟᱸᱪ ᱢᱟᱛᱷᱟ ᱢᱳᱲ ᱠᱚ ᱞᱟᱹᱭᱟ᱾ ᱟᱨ ᱱᱚᱰᱮ ᱫᱚ ᱟᱪᱟᱨ ᱠᱚ, ᱪᱟᱴᱱᱤ ᱠᱚ, ᱡᱚᱛᱚ ᱠᱤᱪᱷᱩ ᱧᱟᱢᱚᱜ ᱠᱟᱱᱟ ᱵᱷᱟᱜᱮ ᱵᱷᱟᱜᱮ᱾ ᱟᱨ ᱚᱱᱟ ᱫᱷᱟᱨᱮ ᱨᱮ ᱵᱮᱜᱽ ᱫᱚᱠᱟᱱ ᱠᱚ᱾ ᱦᱤᱡᱩᱜ ᱛᱟᱵᱚᱱ ᱯᱮ ᱡᱷᱟᱲᱜᱨᱟᱢ ᱢᱮᱞᱟ ᱧᱮᱞ, ᱟᱨ ᱠᱚᱢᱮᱱᱴ ᱠᱟᱛᱮ ᱞᱟᱹᱭ ᱛᱟᱵᱚᱱ ᱯᱮ ᱚᱠᱟ ᱞᱮᱠᱟ ᱵᱩᱡᱷᱟᱹᱣ ᱮᱱᱟ᱾ ᱟᱨ ᱡᱷᱟᱲᱜᱨᱟᱢ ᱨᱮᱱᱟᱜ ᱢᱮᱞᱟ ᱫᱚ ᱟᱹᱰᱤ ᱵᱷᱟᱜᱮ ᱜᱮ ᱵᱟᱹᱭᱥᱟᱹᱣ ᱠᱟᱱᱟ᱾ ᱛᱮᱦᱮᱧ ᱫᱚ ᱠᱟᱹᱴᱤᱡ ᱫᱟᱜ ᱧᱚᱜ ᱛᱮ ᱦᱚᱲ ᱠᱟᱹᱴᱤᱡ ᱠᱚᱢ ᱧᱚᱜ ᱠᱟᱱᱟ᱾ ᱟᱫᱚ ᱧᱮᱞ ᱫᱟᱲᱮᱭᱟᱜ ᱠᱟᱱᱟ, ᱱᱚᱣᱟ ᱠᱚᱨᱮ ᱯᱩᱨᱟᱹ ᱜᱮᱸᱫᱟᱜ ᱦᱮᱡ ᱠᱟᱱᱟ, 180 ᱴᱟᱠᱟ, 150 ᱴᱟᱠᱟ ᱯᱮᱱᱴ, ᱟᱨ ᱱᱚᱣᱟ ᱱᱟᱭᱴᱤ ᱠᱚ, ᱱᱟᱭᱴᱤ ᱦᱩᱭᱩᱜ ᱠᱟᱱᱟ 180 ᱴᱟᱠᱟ᱾ ᱚᱱᱟ ᱫᱷᱟᱨᱮ ᱡᱚᱛᱚ ᱠᱤᱪᱷᱩ ᱜᱮ ᱵᱟᱹᱭᱥᱟᱹᱣ ᱠᱟᱱᱟ᱾ ভালো ভালো পোশাক, দাম খুবই কম। ᱨᱩᱯᱟ 50% ᱰᱤᱥᱠᱟᱣᱩᱱᱴ ᱥᱮᱞ ᱠᱟᱣᱩᱱᱴᱟᱨ᱾ ᱤᱱᱟ ᱠᱷᱟᱹᱛᱤᱨ ᱦᱚᱫᱚᱢ ᱮᱜᱤᱭᱮ ᱟᱥᱩᱱ, ᱮᱜᱤᱭᱮ ᱟᱥᱩᱱ᱾ ᱟᱨ ᱱᱚᱜᱼᱚᱭ ᱫᱟᱬᱟ ᱫᱟᱬᱟ ᱛᱮ ᱞᱟᱸᱜᱟ ᱦᱩᱭᱱᱟ, ᱠᱟᱹᱴᱤᱡ ᱡᱤᱨᱟᱹᱣ ᱦᱩᱭ ᱠᱟᱱᱟ ᱛᱟᱞᱟ ᱥᱮᱫ ᱨᱮ᱾ ᱟᱨ ᱩᱱᱤ ᱡᱟᱦᱟᱸᱭ ᱟᱹᱞᱤᱧ ᱪᱟᱹᱠᱨᱤ ᱨᱤᱱᱤᱡ ᱢᱤᱫᱴᱮᱱ ᱜᱟᱛᱮ ᱛᱤᱧ ᱛᱟᱦᱮᱸ ᱠᱟᱱᱟ, ᱢᱟᱹᱞᱤᱠ ᱜᱟᱛᱮ, ᱩᱱᱤ ᱢᱟᱭ ᱪᱟᱞᱟᱣ ᱮᱱᱟ ᱚᱱᱛᱮ᱾ ᱟᱨ ᱩᱱᱠᱤᱱ ᱵᱳᱢᱵᱟᱭ ᱠᱷᱚᱱᱟᱜ ᱠᱤᱱ ᱦᱮᱡ ᱟᱠᱟᱱᱟ, ᱟᱨ ᱤᱧ ᱵᱞᱚᱜ ᱤᱧ ᱠᱚᱨᱟᱣᱮᱫ ᱛᱟᱦᱮᱸᱫ ᱠᱟᱠᱩ ᱛᱟᱹᱠᱤᱱ, ᱟᱨ ᱩᱱᱠᱤᱱ ᱯᱮ ᱧᱮᱞ ᱠᱮᱫ ᱠᱤᱱ ᱜᱮᱭᱟ᱾ ᱟᱫᱚ ᱩᱱᱠᱤᱱ ᱠᱤᱱ ᱞᱟᱹᱭᱫᱟ ᱠᱟᱹᱴᱤᱡ ᱵᱞᱚᱜ ᱨᱮ ᱥᱮᱞᱮᱫ ᱞᱤᱧ ᱢᱮ᱾ ᱟᱫᱚ ᱩᱱᱠᱤᱱ ᱠᱟᱹᱴᱤᱡ ᱵᱞᱚᱜ ᱨᱮ ᱥᱮᱞᱮᱫ ᱠᱮᱫ ᱠᱤᱱᱟ, ᱫᱤᱠᱩ ᱛᱮ ᱠᱟᱹᱴᱤᱡ ᱠᱤᱱ ᱨᱚᱲ ᱠᱮᱫᱟ᱾ ᱟᱨ ᱴᱷᱤᱠ ᱜᱮᱭᱟ, ᱚᱱᱟ ᱦᱚᱸ ᱱᱟᱯᱟᱭᱮᱱ ᱜᱮᱭᱟ ᱡᱮ ᱵᱳᱢᱵᱟᱭ ᱠᱷᱚᱱᱟᱜ ᱠᱤᱱ ᱦᱮᱡ ᱟᱠᱟᱱᱟ ᱢᱮᱞᱟ ᱧᱮᱞ ᱡᱷᱟᱲᱜᱨᱟᱢ ᱨᱮ, ᱤᱧ ᱥᱟᱞᱟᱜ ᱠᱤᱱ ᱧᱟᱯᱟᱢ ᱮᱱᱟ, ᱮᱵᱚᱝ ᱥᱟᱱᱛᱟᱲ ᱜᱤᱫᱽᱨᱟᱹ ᱦᱩᱭ ᱠᱟᱛᱮ ᱡᱮ ᱤᱧ ᱥᱟᱞᱟᱜ ᱠᱤᱱ ᱨᱚᱯᱚᱲ ᱮᱱᱟ, ᱟᱨᱚ ᱜᱟᱯᱟ ᱨᱟᱡᱽᱵᱟᱲᱤ ᱪᱟᱞᱟᱜ ᱠᱤᱱ ᱢᱮᱛᱟ ᱫᱤᱧ ᱛᱟᱦᱮᱸᱫ᱾ ᱟᱨ ᱪᱟᱞᱟᱜ ᱦᱩᱭᱩᱜᱼᱟ᱾ ᱟᱨ ᱴᱷᱤᱠ ᱜᱮᱭᱟ, ᱜᱟᱯᱟᱱᱟᱜ ᱠᱟᱛᱷᱟ ᱫᱚ ᱜᱟᱯᱟ᱾ ᱟᱨ ᱛᱮᱦᱮᱧᱟᱜ ᱵᱞᱚᱜ ᱪᱚᱞᱚ ᱠᱚᱱᱴᱤᱱᱤᱭᱩ ᱟᱨᱚ ᱵᱚᱱ ᱧᱮᱞ ᱛᱟᱵᱚᱱ ᱯᱮ᱾ ᱟᱨ ᱡᱟᱦᱟᱸᱭ ᱠᱚ ᱮᱞ.ᱮᱥ. ᱯᱟᱨᱜᱟᱱᱟ ᱢᱟᱱᱰᱤ ᱤᱭᱩᱴᱩᱵᱽ ᱪᱮᱱᱮᱞ ᱯᱮ ᱱᱟᱣᱟ ᱜᱮ ᱛᱟᱵᱚᱱᱟ, ᱥᱟᱵᱥᱠᱨᱟᱭᱤᱵ ᱛᱟᱵᱚᱱ ᱯᱮ᱾ ᱟᱨ ᱱᱚᱣᱟ ᱢᱮᱞᱟ ᱦᱚᱸ ᱱᱚᱰᱮ ᱫᱷᱟᱹᱵᱤᱡ ᱜᱮ ᱛᱟᱦᱮᱸ ᱠᱟᱱᱟ᱾ ᱟᱨ ᱱᱚᱰᱮ ᱜᱮ ᱢᱩᱪᱟᱹᱫ ᱮᱱᱟ ᱱᱚᱣᱟ ᱵᱮᱸᱫ ᱨᱮᱭᱟᱜ ᱥᱮ ᱪᱮᱫ ᱨᱮᱭᱟᱜ ᱠᱚ ᱵᱮᱱᱟᱣ ᱠᱟᱫᱟ, ᱫᱩᱲᱩᱵ ᱠᱚ ᱧᱮᱞ ᱫᱟᱲᱮᱭᱟᱜ ᱠᱟᱱᱟ ᱯᱮ᱾ ᱟᱨ ᱱᱚᱰᱮ ᱜᱮ ᱛᱤᱸᱜᱩ ᱟᱠᱟᱱᱟ ᱤᱧ ᱦᱚᱸ᱾ ᱟᱨ ᱛᱮᱦᱮᱧᱟᱜ ᱵᱞᱚᱜ ᱦᱚᱸ ᱱᱚᱰᱮ ᱜᱮ ᱢᱩᱪᱟᱹᱫᱚᱜ ᱠᱟᱱᱟ᱾ ᱟᱨ ᱮᱞ.ᱮᱥ. ᱯᱟᱨᱜᱟᱱᱟ ᱢᱟᱱᱰᱤ ᱤᱭᱩᱴᱩᱵᱽ ᱪᱮᱱᱮᱞ ᱨᱮ ᱡᱟᱦᱟᱸᱭ ᱠᱚᱯᱮ ᱱᱟᱣᱟ ᱜᱮ ᱛᱟᱵᱚᱱᱟ, ᱟᱨ ᱥᱟᱵᱥᱠᱨᱟᱭᱤᱵ ᱛᱟᱵᱚᱱ ᱯᱮ, ᱟᱨ ᱱᱚᱣᱟ ᱵᱷᱤᱰᱤᱭᱳ ᱡᱩᱫᱤ ᱯᱮ ᱠᱩᱥᱤᱭᱟᱜ ᱛᱟᱵᱚᱱᱟ, ᱞᱟᱭᱤᱠ ᱛᱟᱵᱚᱱ ᱯᱮ᱾ ᱟᱨ ᱡᱟᱦᱟᱸᱭ ᱠᱚ ᱥᱨᱟᱵᱚᱱᱤ ᱢᱮᱞᱟ ᱡᱷᱟᱲᱜᱨᱟᱢ ᱨᱮᱯᱮ ᱦᱮᱡ ᱠᱟᱱ ᱛᱟᱵᱚᱱᱟ ᱧᱮᱞ, ᱩᱱᱠᱩ ᱠᱚᱫᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱡᱟᱦᱟᱸ ᱠᱚᱨᱮ ᱡᱩᱫᱤ ᱢᱤᱥᱴᱮᱠ ᱠᱟᱱ ᱠᱷᱟᱱ, ᱚᱱᱟ ᱠᱚ ᱠᱚᱢᱮᱱᱴ ᱠᱟᱛᱮ ᱞᱟᱹᱭ ᱛᱟᱵᱚᱱ ᱯᱮ᱾ ᱟᱨ ᱵᱮᱥᱤ ᱞᱚᱝ ᱞᱮᱠᱷᱟᱱ ᱢᱟ ᱵᱞᱚᱜ ᱵᱷᱤᱰᱤᱭᱳ ᱵᱟᱭ ᱡᱩᱛᱩᱜᱼᱟ ᱥᱮ, ᱚᱱᱟᱛᱮ ᱥᱚᱨᱴᱠᱟᱴ ᱛᱮᱜᱮ ᱡᱟᱧ ᱠᱚᱨᱟᱣ ᱠᱮᱫ ᱛᱟᱵᱚᱱᱟ ᱥᱨᱟᱵᱚᱱᱤ ᱢᱮᱞᱟ᱾ ᱟᱨ ᱟᱹᱰᱤ ᱫᱤᱱ ᱯᱚᱨ ᱵᱷᱤᱰᱤᱭᱳ ᱟᱹᱜᱩᱭ ᱛᱟᱵᱚᱱᱟ, ᱚᱱᱟ ᱠᱷᱟᱹᱛᱤᱨ ᱟᱨ ᱥᱟᱯᱳᱨᱴ ᱛᱟᱵᱚᱱ ᱯᱮ᱾ ᱟᱨ ᱚᱱᱠᱟ ᱜᱮ ᱟᱨᱚ ᱵᱷᱟᱜᱮ ᱵᱷᱟᱜᱮ ᱵᱷᱤᱰᱤᱭᱳ ᱟᱹᱜᱩ ᱛᱟᱵᱚᱱ ᱯᱮ᱾